ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱵᱟᱨᱭᱟ ᱵᱷᱟᱭᱨᱟᱞ ᱦᱤᱨᱳᱭᱤᱱ ᱵᱟᱠᱷᱨᱟ ᱛᱮᱵᱚᱱ ᱜᱟᱞᱢᱟᱨᱟᱜᱼᱟ᱾ ᱱᱚᱣᱟ ᱥᱟᱱᱛᱷᱟᱞᱤ ᱯᱷᱤᱞᱢ ᱤᱱᱰᱟᱥᱴᱨᱤ ᱥᱮ ᱥᱟᱱᱛᱷᱟᱞᱤ ᱤᱱᱰᱟᱥᱴᱨᱤ ᱨᱮᱱ ᱥᱩᱯᱟᱨ ᱥᱴᱟᱨ ᱠᱤᱱ, ᱩᱱᱠᱤᱱ ᱵᱟᱠᱷᱨᱟ ᱛᱮᱵᱚᱱ ᱜᱟᱞᱢᱟᱨᱟᱜᱼᱟ᱾ ᱩᱱᱠᱤᱱ ᱱᱤᱭᱟᱹ ᱠᱚ ᱫᱤᱱ ᱨᱮ ᱪᱮᱫ ᱠᱚᱠᱤᱱ ᱪᱮᱠᱟᱭᱮᱫ ᱠᱟᱱᱟ ᱟᱨ ᱱᱚᱣᱟ ᱥᱟᱱᱛᱷᱟᱞᱤ ᱤᱱᱰᱟᱥᱴᱨᱤ ᱰᱮᱵᱷᱞᱚᱯ ᱞᱟᱹᱜᱤᱫ ᱥᱮ ᱟᱹᱠᱤᱱ ᱵᱷᱟᱭᱨᱟᱞᱚᱜ ᱞᱟᱹᱜᱤᱫ ᱛᱮ ᱪᱮᱫ ᱠᱚᱠᱤᱱ ᱪᱮᱠᱟᱭᱮᱫ ᱠᱟᱱᱟ, ᱚᱱᱟ ᱠᱚᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱨ ᱜᱟᱛᱮ ᱠᱚ, ᱩᱱᱠᱤᱱᱟᱜ ᱵᱷᱤᱰᱤᱭᱳ ᱠᱞᱤᱯ ᱦᱚᱸᱵᱚᱱ ᱧᱮᱞᱟ, ᱩᱱᱠᱤᱱ ᱪᱮᱫ ᱠᱤᱱ ᱪᱮᱠᱟᱭᱮᱫᱟ ᱢᱮᱱᱛᱮ, ᱟᱨ ᱤᱥᱠᱮ ᱵᱟᱫ ᱟᱵᱚ ᱵᱚᱱ ᱰᱤᱥᱠᱟᱥᱟ᱾ ᱛᱚᱵᱮ ᱜᱟᱛᱮ ᱠᱚ, ᱱᱤᱛᱚᱜ ᱟᱵᱚ ᱵᱚᱱ ᱵᱟᱲᱟᱭ ᱜᱮᱭᱟ ᱥᱟᱱᱛᱷᱟᱞᱤ ᱯᱷᱤᱞᱢ ᱤᱱᱰᱟᱥᱴᱨᱤ ᱥᱮ ᱥᱟᱱᱛᱷᱟᱞᱤ ᱤᱱᱰᱟᱥᱴᱨᱤ ᱟᱹᱰᱤ ᱰᱮᱵᱷᱞᱚᱯ ᱨᱮ ᱢᱮᱱᱟᱜᱼᱟ᱾ ᱟᱵᱚ ᱵᱚᱱ ᱵᱟᱲᱟᱭ ᱜᱮᱭᱟ ᱯᱩᱨᱟᱹ ᱤᱭᱩᱴᱩᱵᱽ ᱨᱮ ᱥᱮ ᱯᱩᱨᱟᱹ ᱯᱷᱤᱭᱩᱪᱟᱨ ᱯᱷᱤᱞᱢ ᱠᱚᱨᱮᱱ ᱦᱚᱸ ᱟᱹᱰᱤ ᱵᱷᱟᱜᱮ ᱵᱷᱟᱜᱮ ᱦᱤᱨᱳ ᱦᱤᱨᱳᱭᱤᱱ ᱠᱚ ᱢᱮᱱᱟᱜ ᱠᱚ ᱛᱟᱵᱚᱱᱟ᱾ ᱟᱨ ᱱᱩᱠᱩ ᱦᱤᱨᱳ ᱦᱤᱨᱳᱭᱤᱱ ᱟᱹᱰᱤ ᱟᱸᱴ ᱠᱚ ᱵᱷᱟᱭᱨᱟᱞ ᱟᱠᱟᱱ ᱛᱟᱵᱚᱱᱟ᱾ ᱵᱤᱥᱮᱥ ᱠᱟᱛᱮ ᱫᱩᱢᱠᱟ ᱪᱷᱮᱛᱨᱚ ᱨᱮᱱ ᱥᱮ ᱵᱳᱠᱟᱨᱳ ᱪᱷᱮᱛᱨᱚ ᱨᱮᱱ ᱜᱚᱴᱟ ᱨᱮᱱ ᱜᱮ ᱦᱤᱨᱳ ᱦᱤᱨᱳᱭᱤᱱ ᱟᱹᱰᱤ ᱟᱸᱴ ᱠᱚ ᱵᱷᱟᱭᱨᱟᱞ ᱟᱠᱟᱱ ᱛᱟᱵᱚᱱᱟ᱾ ᱛᱚ ᱚᱱᱟ ᱵᱷᱟᱭᱨᱟᱞ ᱦᱤᱨᱳᱭᱤᱱ ᱜᱮ ᱵᱟᱨᱭᱟ ᱱᱚᱰᱮ ᱟᱵᱚᱨᱮᱱ ᱠᱤᱱ ᱪᱮᱫ ᱠᱤᱱ ᱪᱮᱠᱟᱭᱮᱫ ᱠᱟᱱᱟ, ᱠᱟᱹᱴᱤᱡ ᱩᱱᱠᱤᱱᱟᱜ ᱵᱷᱤᱰᱤᱭᱳ ᱠᱞᱤᱯ ᱵᱚᱱ ᱧᱮᱞ ᱞᱮᱛᱟ ᱠᱤᱱ ᱜᱮ᱾ ᱛᱚᱵᱮ ᱜᱟᱛᱮ ᱠᱚ, ᱱᱚᱣᱟ ᱵᱷᱤᱰᱤᱭᱳ ᱠᱞᱤᱯ ᱵᱚᱱ ᱧᱮᱞ ᱠᱮᱫᱟ᱾ ᱱᱚᱣᱟ ᱨᱮ ᱵᱟᱨᱭᱟ ᱦᱤᱨᱳᱭᱤᱱ ᱧᱮᱞ ᱴᱷᱤᱠᱚᱜ ᱠᱟᱱ ᱜᱮᱭᱟ ᱠᱤᱱ, ᱦᱟᱞᱟᱸᱠᱤ ᱧᱩᱛ ᱨᱮ ᱦᱮᱱᱟᱜ ᱠᱤᱱᱟ, ᱮᱱᱛᱮᱦᱚᱸ ᱠᱤᱱ ᱧᱮᱞ ᱴᱷᱤᱠᱚᱜ ᱠᱟᱱ ᱜᱮᱭᱟ᱾ ᱱᱩᱠᱤᱱ ᱫᱚ ᱢᱟᱨᱤᱭᱟᱢ ᱦᱮᱢᱵᱨᱚᱢ ᱟᱨ ᱩᱨᱢᱤᱞᱟ ᱢᱟᱨᱟᱱᱰᱤ ᱠᱟᱱᱟ ᱠᱤᱱ᱾ ᱟᱨ ᱢᱤᱫᱴᱮᱱ ᱚᱠᱚᱭ ᱠᱟᱱᱟᱭ, ᱩᱱᱤ ᱫᱚ ᱫᱮᱭᱟ ᱥᱮᱫ ᱠᱷᱚᱱ ᱠᱚ ᱵᱷᱤᱰᱤᱭᱳ ᱟᱠᱟᱫᱮᱭᱟ, ᱚᱱᱟᱛᱮ ᱵᱟᱭ ᱧᱮᱞ ᱩᱨᱩᱢᱚᱜ ᱠᱟᱱᱟ᱾ ᱟᱫᱚ ᱱᱩᱠᱩ ᱱᱚᱰᱮ ᱵᱚᱱ ᱧᱮᱞ ᱫᱟᱲᱮᱭᱟᱠᱚ ᱠᱟᱱᱟ, ᱱᱩᱠᱩ ᱫᱚ ᱵᱷᱟᱭᱨᱟᱞ ᱦᱤᱨᱳᱭᱤᱱ ᱠᱟᱱᱟ ᱠᱚ ᱟᱨ ᱱᱩᱠᱩ ᱫᱚ ᱱᱚᱰᱮ ᱠᱚ ᱯᱟᱨᱴᱤᱭᱮᱫ ᱠᱟᱱᱟ᱾ ᱟᱫᱚ ᱯᱟᱨᱴᱤᱭ ᱫᱟᱠᱚ ᱟᱹᱰᱤ ᱵᱷᱟᱜᱮ ᱜᱮ, ᱢᱮᱱᱠᱷᱟᱱ ᱥᱳᱥᱟᱞ ᱢᱤᱰᱤᱭᱟ ᱨᱮ ᱱᱩᱠᱩ ᱫᱚ ᱱᱚᱣᱟ ᱵᱷᱤᱰᱤᱭᱳ ᱠᱚ ᱯᱳᱥᱴᱮᱫ ᱠᱟᱱᱟ᱾ ᱟᱨ ᱱᱤᱛᱚᱜ ᱱᱚᱣᱟ ᱵᱷᱤᱰᱤᱭᱳ ᱯᱩᱨᱟᱹ ᱵᱷᱟᱭᱨᱟᱞᱚᱜ ᱠᱟᱱᱟ, ᱡᱮ ᱢᱮᱱᱛᱮ ᱱᱩᱠᱩ ᱚᱠᱟ ᱞᱮᱠᱟ ᱵᱚᱱ ᱧᱮᱞ ᱠᱮᱫ ᱠᱚᱣᱟ, ᱦᱟᱺᱰᱤ ᱛᱤᱱᱟᱹᱜ ᱟᱸᱴ ᱠᱚ ᱧᱩ ᱫᱟᱲᱮᱭᱟᱜ ᱠᱟᱱᱟ, ᱥᱤᱜᱨᱮᱴ ᱛᱤᱱᱟᱹᱜ ᱟᱸᱴ ᱠᱚ ᱧᱩ ᱫᱟᱲᱮᱭᱟᱜ ᱠᱟᱱᱟ, ᱟᱨ ᱱᱩᱠᱩ ᱧᱩ ᱠᱟᱛᱮ ᱚᱠᱟ ᱞᱮᱠᱟᱱ ᱵᱷᱟᱥᱟ ᱠᱚ ᱨᱚᱲ ᱮᱫᱟ᱾ ᱧᱮᱞᱮ ᱠᱟᱱᱟ ᱵᱚᱱ ᱢᱟᱨᱤᱭᱟᱢ ᱦᱮᱢᱵᱨᱚᱢ ᱚᱠᱟ ᱞᱮᱠᱟᱱ ᱵᱷᱟᱥᱟᱭ ᱨᱚᱲᱮᱫ ᱠᱟᱱᱟ ᱟᱨ ᱛᱤᱱᱟᱹᱜ ᱨᱟᱹᱥᱠᱟᱹ ᱨᱮ ᱢᱮᱱᱟᱭᱟ, ᱛᱤᱱᱟᱹᱜ ᱟᱸᱴᱮ ᱞᱟᱸᱫᱟᱭᱮᱫᱟ ᱟᱨ ᱚᱠᱟ ᱞᱮᱠᱟ ᱚᱱᱟ ᱵᱷᱟᱥᱟᱭ ᱨᱚᱲ ᱮᱫᱟ, ᱞᱟᱜᱟ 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 ᱞᱟᱜᱟ᱾ ᱟᱫᱚ ᱞᱟᱜᱟ ᱞᱟᱜᱟ ᱠᱟᱱ ᱛᱟᱭᱟ ᱥᱮ ᱞᱟᱜᱟ ᱞᱟᱜᱟ ᱠᱟᱱ ᱛᱟᱭᱟ, ᱪᱮᱫ ᱠᱟᱱᱟ ᱱᱚᱣᱟ ᱨᱮᱭᱟᱜ ᱢᱟᱱᱮ ᱫᱚ ᱵᱟᱵᱚᱱ ᱵᱩᱡᱽ ᱫᱟᱲᱮᱭᱟᱜᱼᱟ᱾ ᱟᱫᱚ ᱡᱟᱦᱟᱸᱭ ᱵᱚᱭᱦᱟ ᱢᱤᱥᱨᱟ ᱠᱚ ᱡᱩᱫᱤ ᱱᱚᱣᱟ ᱵᱷᱟᱥᱟ ᱵᱟᱰᱟᱭ ᱡᱚᱝ ᱥᱟᱱᱟᱭᱮᱫ ᱯᱮ ᱠᱷᱟᱱ, ᱛᱚᱵᱮ ᱢᱟᱨᱤᱭᱟᱢ ᱫᱤᱫᱤ ᱴᱷᱮᱱ ᱜᱮ ᱠᱩᱞᱤ ᱡᱚᱝ ᱯᱮ ᱱᱟᱦᱟᱜ᱾ ᱡᱟᱦᱟᱸ ᱛᱤᱥ ᱩᱱᱤ ᱥᱩᱴᱤᱝ ᱨᱮ ᱥᱮ ᱡᱟᱛᱨᱟ ᱮᱢᱟᱱ ᱨᱮᱯᱮ ᱧᱟᱯᱟᱢᱮᱭᱟ, ᱩᱱᱨᱮ ᱠᱩᱞᱤᱭᱮ ᱛᱟᱵᱚᱱ ᱯᱮ᱾ ᱦᱩᱭ ᱫᱟᱲᱮᱭᱟᱜᱼᱟ ᱱᱩᱭ ᱥᱮ ᱱᱩᱠᱩ ᱫᱚ ᱢᱮᱥᱟ ᱠᱟᱛᱮ ᱢᱤᱫᱴᱮᱱ ᱱᱟᱣᱟ ᱵᱷᱟᱥᱟ ᱠᱚ ᱩᱰᱩᱠᱮᱫ ᱠᱟᱱᱟ, ᱱᱚᱝᱠᱟ ᱵᱩᱡᱷᱟᱹᱜ ᱠᱟᱱᱟ᱾ ᱟᱠᱚ ᱫᱚ ᱡᱟᱱ ᱦᱩᱱᱟᱝ ᱠᱚ ᱵᱩᱡᱮᱫ ᱠᱟᱱ ᱜᱮᱭᱟ ᱪᱮᱫ ᱠᱚ ᱜᱟᱞᱢᱟᱨᱟᱜ ᱠᱟᱱᱟ, ᱵᱟᱠᱚ ᱜᱟᱞᱢᱟᱨᱟᱜ ᱠᱟᱱᱟ, ᱢᱮᱱᱠᱷᱟᱱ ᱟᱵᱚ ᱧᱮᱧᱮᱞᱤᱭᱟᱹ ᱦᱚᱲ ᱠᱚᱫᱚ ᱵᱟᱵᱚᱱ ᱵᱩᱡᱽ ᱫᱟᱲᱮᱭᱟᱜ ᱠᱟᱱᱟ᱾ ᱟᱫᱚ ᱛᱤᱦᱤᱧ ᱟᱵᱚᱣᱟᱜ ᱤᱱᱰᱟᱥᱴᱨᱤ, ᱟᱵᱚᱣᱟᱜ ᱥᱟᱱᱛᱷᱟᱞᱤ ᱤᱱᱰᱟᱥᱴᱨᱤ ᱚᱠᱟ ᱥᱮᱫ ᱰᱮᱵᱷᱞᱚᱯ ᱪᱟᱞᱟᱜ ᱠᱟᱱ ᱛᱟᱵᱚᱱᱟ, ᱟᱵᱚ ᱪᱮᱫ ᱥᱤᱠᱷᱟᱹᱣᱱᱟ ᱵᱚᱱ ᱧᱟᱢ ᱮᱫᱟ ᱱᱩᱠᱩ ᱦᱤᱨᱳᱭᱤᱱ ᱴᱷᱮᱡ ᱠᱷᱚᱱ, ᱥᱮ ᱟᱵᱚᱨᱮᱱ ᱜᱤᱫᱟᱹᱨ ᱵᱩᱛᱩᱨ ᱠᱚ ᱪᱮᱫ ᱥᱤᱠᱷᱟᱹᱣᱱᱟ ᱠᱚ ᱧᱟᱢ ᱮᱫᱟ, ᱟᱵᱚ ᱦᱩᱫᱤᱥ ᱜᱟᱱᱰᱚᱱ ᱟᱵᱚᱱ ᱟᱨ ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾ ᱟᱫᱚ ᱜᱟᱛᱮ ᱠᱚ, ᱧᱩ ᱡᱟᱹᱨᱩᱲ ᱠᱟᱱ ᱜᱮᱭᱟ, ᱥᱮ ᱠᱩᱲᱤ ᱜᱤᱫᱟᱹᱨ ᱦᱚᱸᱠᱚ ᱧᱩᱭᱮᱫ ᱠᱟᱱ ᱜᱮᱭᱟ, ᱢᱮᱱᱠᱷᱟᱱ ᱱᱚᱝᱠᱟ ᱳᱯᱮᱱᱞᱤ ᱧᱩ ᱥᱮ ᱚᱱᱟ ᱧᱩᱧᱩ ᱛᱩᱞᱩᱡ ᱥᱳᱥᱟᱞ ᱢᱤᱰᱤᱭᱟ ᱨᱮ ᱯᱳᱥᱴ ᱵᱷᱤᱰᱤᱭᱳ ᱠᱚ, ᱱᱚᱣᱟ ᱠᱚᱫᱚ ᱟᱵᱚ ᱥᱟᱱᱛᱷᱟᱞ ᱦᱚᱲ ᱦᱚᱯᱚᱱ ᱠᱚ ᱞᱟᱹᱜᱤᱫ ᱛᱮᱫᱚ ᱦᱟᱞᱟᱸᱠᱤ ᱵᱟᱹᱲᱤᱡ ᱥᱟᱸᱫᱮᱥᱮ ᱯᱷᱟᱭᱞᱟᱣ ᱮᱫᱟ ᱥᱮ ᱯᱟᱥᱱᱟᱣ ᱮᱫᱟ᱾ ᱢᱮᱱᱠᱷᱟᱱ ᱱᱩᱠᱩ ᱫᱚ ᱵᱟᱹᱲᱤᱡ ᱢᱮᱱ ᱠᱟᱛᱮ ᱫᱚ ᱵᱟᱠᱚ ᱧᱩᱭᱮᱫᱟ ᱡᱟᱹᱱᱤᱡ, ᱟᱨ ᱵᱟᱹᱲᱤᱡ ᱯᱷᱟᱭᱞᱟᱣ ᱞᱟᱹᱜᱤᱫ ᱥᱮ ᱵᱟᱹᱲᱤᱡ ᱯᱟᱥᱱᱟᱣ ᱞᱟᱹᱜᱤᱫ ᱫᱚ ᱵᱟᱠᱚ ᱧᱩᱭᱮᱫᱟ, ᱟᱠᱚᱣᱟᱜ ᱠᱩᱥᱤ ᱨᱟᱹᱥᱠᱟᱹ ᱤᱭᱟᱹ ᱛᱮᱠᱚ ᱧᱩᱭᱮᱫ ᱠᱟᱱᱟ᱾ ᱟᱨ ᱧᱮᱞ ᱫᱟᱲᱮᱭᱟᱠᱚ ᱠᱟᱱᱟ ᱵᱚᱱ ᱛᱤᱱᱟᱹᱜ ᱨᱟᱹᱥᱠᱟᱹ ᱛᱮ ᱨᱚᱲ ᱫᱟᱠᱚ, ᱪᱮᱫ ᱵᱷᱟᱥᱟ ᱪᱚᱠᱚ ᱨᱚᱲᱮᱫ ᱠᱟᱱ ᱱᱚᱣᱟ ᱢᱟ ᱵᱟᱵᱚᱱ ᱵᱩᱡᱽ ᱫᱟᱲᱮᱭᱟᱛᱟ ᱠᱚ ᱠᱟᱱ᱾ ᱢᱮᱱᱠᱷᱟᱱ ᱢᱟᱨᱤᱭᱟᱢ ᱵᱚᱱ ᱧᱮᱞᱮ ᱠᱟᱱᱟ ᱟᱹᱰᱤ ᱨᱟᱹᱥᱠᱟᱹ ᱨᱮ ᱢᱮᱱᱟᱭᱟ, ᱟᱨ ᱩᱨᱢᱤᱞᱟ ᱦᱚᱸᱵᱚᱱ ᱧᱮᱞᱮ ᱠᱟᱱᱟ ᱯᱩᱨᱟᱹ ᱨᱟᱹᱥᱠᱟᱹ ᱨᱮ ᱞᱟᱸᱫᱟᱭᱮᱫ ᱠᱟᱱᱟᱭ᱾ ᱟᱨ ᱢᱟᱨᱤᱭᱟᱢᱟᱜ ᱛᱤ ᱠᱟᱹᱴᱩᱵ ᱛᱟᱞᱟ ᱨᱮᱵᱚᱱ ᱧᱮᱞᱮᱫ ᱛᱟᱭᱟ ᱥᱤᱠᱨᱮᱴ ᱮ ᱥᱟᱵ ᱟᱠᱟᱫᱟ ᱟᱨ ᱚᱱᱟ ᱠᱟᱹᱵᱷᱤ ᱠᱟᱹᱵᱷᱤ ᱯᱩᱭᱩᱠ ᱯᱩᱭᱩᱠ ᱮ ᱧᱩᱭᱮᱫ ᱠᱟᱱᱟ᱾ ᱟᱨ ᱦᱟᱱᱛᱮ ᱢᱟ ᱟᱨᱟᱜ ᱯᱟᱹᱣᱨᱟᱹ ᱵᱚᱱ ᱧᱮᱞᱮᱫ ᱠᱟᱱ, ᱟᱨᱟᱜ ᱯᱟᱹᱣᱨᱟᱹ ᱛᱤᱱᱟᱹᱜ ᱟᱸᱴ ᱫᱟᱲᱮ ᱧᱟᱢᱚᱜᱼᱟ ᱥᱮ ᱛᱤᱱᱟᱹᱜ ᱵᱚᱛᱚᱨ ᱠᱚᱭ ᱫᱟᱹᱲᱟ ᱦᱚᱲᱢᱚ ᱠᱷᱚᱱ, ᱚᱱᱟ ᱦᱚᱲᱢᱚ ᱵᱷᱤᱛᱨᱤ ᱛᱮ ᱵᱟᱡᱟᱣ ᱞᱮᱠᱷᱟᱱ ᱟᱵᱚ ᱱᱚᱣᱟ ᱵᱷᱤᱰᱤᱭᱳ ᱧᱮᱞ ᱠᱟᱛᱮ ᱜᱮᱵᱚᱱ ᱵᱩᱡᱷᱟᱹᱣ ᱫᱟᱲᱮᱭᱟᱜ ᱠᱟᱱᱟ᱾ ᱛᱚᱵᱮ ᱟᱹᱰᱤ ᱜᱟᱱ ᱦᱚᱲ ᱦᱟᱺᱰᱤ ᱯᱟᱹᱨᱣᱟᱹ ᱵᱚᱱ ᱧᱩᱭ ᱜᱮᱭᱟ, ᱥᱮ ᱟᱵᱚ ᱡᱷᱟᱲᱠᱷᱚᱸᱰ ᱨᱮᱢᱟ ᱵᱚᱱ ᱧᱮᱞᱮᱫ ᱠᱟᱱ ᱦᱟᱺᱰᱤ ᱯᱟᱹᱨᱣᱟᱹ ᱥᱚᱦᱚᱨ ᱵᱟᱡᱟᱨ, ᱦᱟᱴ ᱵᱟᱡᱟᱨ, ᱜᱚᱴᱟ ᱢᱮᱞᱟ ᱴᱷᱮᱞᱟ ᱜᱚᱴᱟ ᱜᱮ ᱯᱩᱨᱟᱹ ᱪᱷᱩᱴ ᱜᱮ ᱢᱮᱱᱟᱜ ᱟᱠᱟᱫᱟ᱾ ᱚᱱᱟᱛᱮ ᱧᱩ ᱦᱚᱸ ᱪᱷᱩᱴ ᱜᱮᱭᱟ᱾ ᱚᱱᱟᱛᱮ ᱡᱟᱦᱟᱸᱭ ᱦᱤᱨᱳ ᱜᱮ ᱥᱮ ᱡᱟᱦᱟᱸᱭ ᱦᱤᱨᱳᱭᱤᱱ ᱠᱚᱜᱮ ᱯᱩᱨᱟᱹ ᱪᱷᱩᱴ ᱠᱚ ᱧᱩ ᱡᱚᱢ ᱫᱟᱲᱮᱭᱟᱜ ᱠᱟᱱᱟ᱾ ᱟᱫᱚ ᱟᱵᱚᱣᱟᱜ ᱡᱟᱦᱟᱸ ᱯᱷᱤᱞᱢ ᱦᱚᱛᱮᱛᱮ ᱥᱮ ᱥᱚᱨᱴ ᱯᱷᱤᱞᱢ ᱦᱚᱛᱮᱛᱮ ᱥᱮ ᱯᱷᱤᱭᱩᱪᱟᱨ ᱯᱷᱤᱞᱢ ᱦᱚᱛᱮᱛᱮ ᱥᱮ ᱤᱭᱩᱴᱩᱵᱽ ᱢᱟᱫᱽᱫᱷᱚᱢ ᱛᱮ ᱟᱵᱚ ᱟᱪᱪᱷᱟ ᱟᱪᱪᱷᱟ ᱥᱮ ᱵᱷᱟᱜᱮ ᱵᱷᱟᱜᱮ ᱥᱟᱸᱫᱮᱥ ᱵᱚᱱ ᱯᱟᱥᱱᱟᱣ ᱨᱮᱭᱟᱜ ᱵᱚᱱ ᱠᱩᱨᱩᱢᱩᱴᱩᱭᱟ, ᱚᱱᱟ ᱡᱟᱭᱜᱟ ᱨᱮᱜᱮ ᱱᱩᱠᱩ ᱫᱚ ᱦᱟᱺᱰᱤ ᱯᱟᱹᱨᱣᱟᱹ ᱧᱩ ᱠᱟᱛᱮ ᱟᱹᱰᱤ ᱵᱟᱹᱲᱤᱡ ᱡᱤᱱᱤᱥ ᱠᱚ ᱯᱟᱥᱱᱟᱣ ᱨᱮᱭᱟᱜ ᱠᱚ ᱠᱩᱨᱩᱢᱩᱴᱩᱭᱮᱫ ᱠᱟᱱᱟ᱾ ᱟᱫᱚ ᱪᱮᱫ ᱱᱚᱝᱠᱟ ᱜᱮ ᱱᱩᱠᱩ ᱠᱟᱹᱢᱤ ᱫᱚᱨᱠᱟᱨ ᱥᱮ ᱱᱚᱝᱠᱟ ᱜᱮ ᱥᱳᱥᱟᱞ ᱢᱤᱰᱤᱭᱟ ᱠᱚᱨᱮ ᱯᱟᱥᱱᱟᱣ ᱫᱚᱨᱠᱟᱨ ᱱᱚᱝᱠᱟ ᱦᱟᱺᱰᱤ ᱯᱟᱹᱨᱣᱟᱹ ᱥᱤᱜᱨᱮᱴ ᱵᱤᱲᱤ ᱧᱩᱭ ᱛᱩᱞᱩᱡ? ᱟᱯᱮ ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱱᱤᱛ ᱠᱟᱛᱮ ᱵᱚᱱ ᱧᱮᱞᱮᱫ ᱠᱚᱣᱟ ᱟᱵᱚᱨᱮᱱ ᱠᱚᱲᱟ ᱜᱤᱫᱟᱹᱨ ᱠᱩᱲᱤ ᱜᱤᱫᱽᱨᱟᱹ ᱦᱚᱸ ᱢᱮᱞᱟ ᱴᱷᱮᱞᱟ ᱥᱮᱱ ᱠᱟᱛᱮ ᱱᱚᱝᱠᱟ ᱜᱮ ᱦᱟᱺᱰᱤ ᱯᱟᱹᱨᱣᱟᱹ ᱠᱚ ᱧᱩᱭᱮᱫ ᱠᱟᱱᱟ᱾ ᱠᱟᱨᱚᱱ ᱫᱚ ᱟᱵᱚᱣᱟᱜ ᱦᱟᱺᱰᱤ ᱯᱟᱹᱨᱣᱟᱹ ᱢᱮᱞᱟ ᱴᱷᱮᱞᱟ ᱨᱮ ᱯᱩᱨᱟᱹ ᱪᱷᱩᱴ ᱜᱮ ᱪᱟᱞᱟᱜ ᱠᱟᱱᱟ᱾ ᱟᱫᱚ ᱩᱱᱠᱩ ᱢᱟᱠᱚ ᱧᱩᱭᱮᱫ ᱠᱟᱱ ᱜᱮ, ᱢᱮᱱᱠᱷᱟᱱ ᱱᱩᱠᱩ ᱡᱟᱦᱟᱸᱭ ᱦᱚᱛᱮᱛᱮ ᱱᱚᱣᱟ ᱥᱟᱱᱛᱷᱟᱞ ᱤᱱᱰᱟᱥᱴᱨᱤ ᱥᱮ ᱟᱵᱚᱣᱟᱜ ᱥᱟᱱᱛᱷᱟᱞᱤ ᱵᱷᱟᱥᱟ, ᱠᱟᱞᱪᱟᱨ, ᱦᱚᱨᱚᱜ ᱵᱟᱸᱫᱮ, ᱱᱚᱣᱟ ᱠᱚ ᱵᱷᱟᱜᱮ ᱵᱷᱟᱜᱮ ᱥᱟᱸᱫᱮᱥᱮ ᱮᱢᱟᱣᱟᱠᱚ ᱠᱟᱱᱟ ᱥᱮ ᱯᱟᱥᱱᱟᱜ ᱠᱟᱱᱟ ᱱᱩᱠᱩ ᱦᱚᱛᱮᱛᱮ, ᱱᱤᱛᱚᱜ ᱫᱚ ᱩᱱᱠᱩ ᱦᱚᱛᱮᱛᱮ ᱱᱚᱣᱟ ᱦᱟᱺᱰᱤ ᱯᱟᱹᱨᱣᱟᱹ ᱧᱩᱭ ᱦᱚᱸ ᱯᱟᱥᱱᱟᱜᱼᱟ᱾ ᱟᱫᱚ ᱡᱟᱦᱟᱸᱭ ᱢᱤᱫᱴᱮᱱ ᱵᱷᱟᱭᱨᱟᱞ ᱦᱚᱲ ᱡᱩᱫᱤ ᱦᱟᱺᱰᱤ ᱯᱟᱹᱨᱣᱟᱹ ᱧᱩ ᱠᱟᱛᱮ ᱱᱚᱝᱠᱟᱭ ᱞᱟᱜᱟ ᱞᱟᱜᱟ ᱵᱟᱲᱟᱭᱟ, ᱛᱚᱵᱮ ᱫᱚ ᱚᱱᱠᱟ ᱜᱮ ᱟᱵᱚᱨᱮᱱ ᱦᱩᱰᱤᱧ ᱦᱩᱰᱤᱧ ᱜᱤᱫᱟᱹᱨ ᱵᱩᱛᱩᱨ ᱠᱚᱦᱚᱸ ᱠᱚ ᱞᱟᱜᱟ ᱞᱟᱜᱟ, ᱞᱟᱜᱟ ᱞᱟᱜᱟ, ᱞᱟᱜᱟ ᱞᱟᱜᱟ ᱱᱚᱝᱠᱟ ᱵᱟᱲᱟᱭᱟ᱾ ᱟᱵᱚ ᱱᱩᱭᱟᱜ ᱵᱷᱤᱰᱤᱭᱳ ᱱᱚᱝᱠᱟ ᱵᱷᱟᱭᱨᱟᱞᱚᱜ ᱠᱟᱱᱟ ᱵᱚᱱ ᱧᱮᱞᱮᱫ ᱠᱟᱱᱟ, ᱱᱚᱝᱠᱟ ᱜᱮ ᱱᱟᱦᱟᱜ ᱟᱵᱚᱨᱮᱱ ᱜᱤᱫᱽᱨᱟᱹ ᱠᱚ ᱟᱨᱦᱚᱸ ᱪᱷᱩᱴ ᱠᱟᱛᱮ ᱠᱚ ᱞᱟᱜᱟ ᱞᱟᱜᱟ ᱵᱟᱲᱟᱭᱟ᱾ ᱪᱮᱫᱟᱜ ᱥᱮ ᱟᱵᱚ ᱵᱚᱱ ᱧᱮᱞᱮᱫ ᱠᱚᱣᱟ ᱥᱳᱥᱟᱞ ᱢᱤᱰᱤᱭᱟ ᱨᱮ ᱪᱷᱟᱹᱯᱨᱤ ᱧᱩᱛᱩᱢ, ᱡᱟᱦᱟᱸᱭ ᱫᱚ ᱵᱷᱚᱫᱨᱚ ᱪᱷᱟᱹᱯᱨᱤ, ᱩᱱᱤ ᱦᱚᱸ ᱱᱚᱝᱠᱟ ᱜᱮ ᱦᱟᱺᱰᱤ ᱧᱩ ᱯᱟᱹᱨᱣᱟᱹ ᱧᱩ ᱠᱟᱛᱮ ᱜᱩᱲᱫᱟᱹᱝ ᱵᱟᱲᱟᱭ ᱠᱟᱱᱟ᱾ ᱢᱮᱱᱠᱷᱟᱱ ᱜᱩᱲᱫᱟᱹᱝ ᱵᱟᱲᱟᱭ ᱠᱟᱱᱟ, ᱩᱱᱤᱜᱮ ᱥᱟᱱᱛᱷᱟᱞᱤ ᱤᱱᱰᱟᱥᱴᱨᱤ ᱨᱮᱱ ᱦᱤᱨᱳᱭᱤᱱ ᱠᱚ ᱵᱮᱱᱟᱣ ᱠᱮᱫᱮᱭᱟ, ᱵᱟᱝᱢᱟ ᱩᱱᱤᱭᱟᱜ ᱦᱮᱡ ᱞᱮᱱᱠᱷᱟᱱᱮ ᱯᱩᱨᱟᱹ ᱵᱷᱟᱭᱨᱟᱞᱚᱜᱼᱟ ᱢᱮᱱᱛᱮ᱾ ᱟᱫᱚ ᱱᱚᱣᱟ ᱠᱚ ᱵᱷᱤᱰᱤᱭᱳ ᱫᱚ ᱵᱷᱟᱭᱨᱟᱞ ᱦᱚᱸ ᱫᱟᱲᱮᱭᱟᱜᱼᱟ, ᱵᱟᱝ ᱦᱚᱸ ᱫᱟᱲᱮᱭᱟᱜᱼᱟ, ᱱᱚᱣᱟ ᱫᱚ ᱠᱳᱱᱳ ᱜᱟᱨᱟᱱᱴᱤ ᱵᱟᱹᱱᱩᱜ ᱟᱠᱟᱫᱟ᱾ ᱟᱫᱚ ᱵᱷᱟᱭᱨᱟᱞ ᱫᱚ ᱢᱤᱫᱴᱮᱱ ᱱᱟᱣᱟ ᱪᱮᱱᱮᱞ ᱨᱮ ᱚᱱᱠᱟ ᱵᱷᱟᱭᱨᱟᱞ ᱞᱮᱱᱠᱷᱟᱱ ᱚᱱᱟ ᱫᱚ ᱵᱷᱟᱜᱮ ᱦᱩᱭᱩᱜᱼᱟ ᱥᱮ ᱯᱟᱹᱛᱭᱟᱹᱣ ᱫᱟᱲᱮᱭᱟᱜᱼᱟ᱾ ᱢᱮᱱᱠᱷᱟᱱ ᱱᱩᱠᱩ ᱞᱟᱹᱴᱩ ᱞᱟᱹᱴᱩ ᱪᱮᱱᱮᱞ ᱨᱮ ᱵᱷᱤᱰᱤᱭᱳ ᱠᱚ ᱟᱲᱟᱜ ᱮᱫᱟ, ᱚᱱᱟ ᱫᱚ ᱠᱤᱪᱷᱩ ᱵᱷᱤᱰᱤᱭᱳ ᱪᱟᱞᱟᱜ ᱜᱮᱭᱟ᱾ ᱢᱮᱱᱠᱷᱟᱱ ᱱᱩᱠᱩ ᱡᱮ ᱵᱷᱚᱫᱨᱚ ᱪᱷᱟᱹᱯᱨᱤ ᱠᱚ ᱞᱟᱹᱭᱚᱜ ᱠᱟᱱ ᱥᱮ ᱱᱩᱭ ᱢᱟᱨᱤᱭᱟᱢ ᱫᱤᱫᱤ ᱵᱚᱱ ᱧᱮᱞᱮ ᱠᱟᱱ, ᱢᱟᱨᱤᱭᱟᱢ ᱦᱮᱢᱵᱨᱚᱢ ᱟᱨ ᱩᱨᱢᱤᱞᱟ ᱢᱟᱨᱟᱱᱰᱤ, ᱱᱩᱠᱤᱱ ᱦᱚᱸ ᱦᱩᱭ ᱫᱟᱲᱮᱭᱟᱜᱼᱟ ᱠᱤᱱ ᱯᱟᱥᱮᱡ ᱠᱤᱱ ᱢᱮᱱ ᱠᱮᱫ, ᱟᱞᱟᱝ ᱦᱚᱸ ᱵᱷᱚᱫᱨᱚ ᱪᱷᱟᱹᱯᱨᱤ ᱞᱮᱠᱟ ᱟᱨᱦᱚᱸ ᱞᱟᱝ ᱵᱷᱟᱭᱨᱟᱞᱚᱜᱼᱟ᱾ ᱱᱤᱛᱚᱜ ᱫᱚ ᱩᱱᱟᱹᱜ ᱵᱟᱝ ᱪᱟᱞᱟᱜ ᱠᱟᱱ ᱛᱟᱞᱟᱝᱟ, ᱫᱮᱱ ᱟᱨᱦᱚᱸ ᱞᱟᱝ ᱵᱷᱟᱭᱨᱟᱞᱚᱜᱼᱟ᱾ ᱦᱩᱭ ᱫᱟᱲᱮᱭᱟᱜᱼᱟ ᱱᱚᱣᱟ ᱦᱩᱫᱤᱥ ᱠᱟᱛᱮ ᱜᱮ ᱯᱟᱥᱮᱡ ᱟᱨᱦᱚᱸ ᱱᱚᱝᱠᱟ ᱧᱩᱧᱩ ᱠᱤᱱ ᱫᱷᱩᱨᱟᱹᱣ ᱟᱠᱟᱱ᱾ ᱟᱫᱚ ᱟᱵᱚ ᱥᱟᱱᱛᱷᱟᱞᱤ ᱤᱱᱰᱟᱥᱴᱨᱤ ᱨᱮ ᱱᱚᱝᱠᱟᱱ ᱱᱚᱝᱠᱟᱱ ᱦᱚᱲ ᱵᱚᱱ ᱧᱮᱞ ᱧᱟᱢᱮᱫ ᱠᱚᱣᱟ, ᱡᱟᱦᱟᱸᱭ ᱫᱚ ᱵᱷᱟᱭᱨᱟᱞᱚᱜ ᱞᱟᱹᱜᱤᱫ ᱛᱮ ᱛᱤᱱᱟᱹᱜ ᱱᱤᱪᱮ ᱠᱚ ᱧᱩᱨᱦᱟᱹ ᱫᱟᱲᱮᱭᱟᱜ ᱠᱟᱱᱟ ᱟᱨ ᱱᱤᱪᱮ ᱧᱩᱨᱦᱟᱹ ᱠᱟᱛᱮ ᱩᱱᱟᱹᱜ ᱠᱚ ᱚᱱᱠᱟ ᱠᱚ ᱠᱟᱹᱢᱤᱭᱮᱫᱟ, ᱵᱟᱹᱲᱤᱡ ᱦᱚᱸᱠᱚ ᱠᱟᱹᱢᱤᱭᱮᱫ ᱠᱟᱱᱟ᱾ ᱟᱫᱚ ᱱᱚᱣᱟ ᱫᱩᱱᱤᱭᱟᱹ ᱨᱮ ᱵᱷᱟᱭᱨᱟᱞᱚᱜ ᱞᱟᱹᱜᱤᱫ ᱫᱚᱵᱚᱱ ᱵᱟᱲᱟᱭ ᱜᱮᱭᱟ, ᱵᱮᱥ ᱠᱟᱹᱢᱤ ᱛᱮᱦᱚᱸ ᱵᱷᱟᱭᱨᱟᱞ ᱫᱟᱲᱮᱭᱟᱜᱼᱟ, ᱵᱟᱹᱲᱤᱡ ᱠᱟᱹᱢᱤ ᱛᱮᱦᱚᱸ ᱵᱷᱟᱭᱨᱟᱞ ᱫᱟᱲᱮᱭᱟᱜᱼᱟ᱾ ᱢᱟᱱᱮ ᱵᱮᱥ ᱠᱟᱹᱢᱤ ᱛᱮᱦᱚᱸ ᱧᱩᱛᱩᱢᱮᱢ ᱧᱟᱢ ᱫᱟᱲᱮᱭᱟᱜ ᱜᱮᱭᱟ, ᱵᱟᱹᱲᱤᱡ ᱠᱟᱹᱢᱤ ᱨᱮᱦᱚᱸ ᱧᱩᱛᱩᱢᱮᱢ ᱧᱟᱢ ᱜᱮᱭᱟ᱾ ᱟᱫᱚ ᱱᱩᱠᱩ ᱫᱚ ᱵᱮᱥ ᱠᱟᱹᱢᱤ ᱠᱟᱹᱢᱤ ᱠᱟᱛᱮ ᱚᱱᱟᱛᱮ ᱡᱟᱹᱥᱛᱤ ᱵᱚᱞᱮ ᱵᱟᱠᱚ ᱯᱷᱮᱢᱟᱥᱚᱜ ᱠᱟᱱᱟ ᱥᱮ ᱪᱮᱫ, ᱥᱮ ᱡᱟᱹᱥᱛᱤ ᱵᱟᱠᱚ ᱵᱷᱟᱭᱨᱟᱞᱚᱜ ᱠᱟᱱᱟ, ᱚᱱᱟ ᱛᱮᱜᱮ ᱱᱩᱠᱩ ᱫᱚ ᱯᱟᱥᱮᱡ ᱱᱤᱛᱚᱜ ᱫᱚ ᱟᱨᱦᱚᱸ ᱦᱟᱺᱰᱤ ᱯᱟᱹᱨᱣᱟᱹ ᱧᱩ ᱠᱟᱛᱮ ᱠᱚ ᱵᱷᱟᱭᱨᱟᱞᱚᱜ ᱠᱚ ᱢᱮᱱᱮᱫ ᱠᱟᱱᱟ᱾ ᱟᱫᱚ ᱵᱷᱟᱭᱨᱟᱞ ᱢᱟᱯᱮ ᱵᱷᱟᱭᱨᱟᱞ ᱜᱮ, ᱟᱯᱮᱭᱟᱜ ᱛᱤᱱᱟᱹᱜ ᱤᱢᱮᱡᱽ ᱰᱟᱣᱩᱱᱚᱜ ᱠᱟᱱᱟ ᱥᱮ ᱛᱤᱱᱟᱹᱜ ᱤᱢᱮᱡᱽ ᱵᱟᱲᱦᱟᱜ ᱠᱟᱱᱟ, ᱚᱱᱟ ᱫᱚ ᱟᱯᱮ ᱱᱤᱛᱚᱜ ᱫᱚ ᱵᱟᱯᱮ ᱵᱩᱡᱽ ᱮᱫᱟ, ᱢᱮᱱᱠᱷᱟᱱ ᱛᱟᱭᱱᱚᱢ ᱫᱟᱨᱟᱢ ᱫᱚ ᱱᱟᱦᱟᱜ ᱡᱟᱹᱨᱩᱲ ᱯᱮ ᱵᱩᱡᱽ ᱜᱮᱭᱟ᱾ ᱱᱤᱛᱚᱜ ᱟᱵᱮᱱᱟᱜ ᱡᱚ ᱦᱟᱺᱰᱤ ᱧᱩ, ᱯᱟᱹᱨᱣᱟᱹ ᱧᱩ, ᱥᱤᱜᱨᱮᱴ ᱧᱩᱣᱟᱜ ᱡᱟᱦᱟᱸ ᱵᱷᱤᱰᱤᱭᱳ ᱠᱚ ᱧᱮᱞᱟ ᱫᱤᱥᱚᱢ ᱨᱮᱱ ᱦᱚᱲ ᱠᱚ, ᱛᱚᱵᱮ ᱡᱟᱦᱟᱸ ᱛᱤᱨᱮᱜᱮ ᱟᱵᱮᱱ ᱥᱩᱴᱤᱝ ᱞᱟᱹᱜᱤᱫ ᱠᱚ ᱤᱫᱤ ᱵᱮᱱ ᱠᱷᱟᱱ, ᱟᱵᱮᱱ ᱫᱚ ᱦᱟᱺᱰᱤ, ᱯᱟᱹᱨᱣᱟᱹ, ᱥᱤᱜᱨᱮᱴ ᱵᱮᱵᱚᱥᱛᱷᱟ ᱠᱟᱛᱮ ᱜᱮᱠᱚ ᱫᱚᱦᱚᱭᱟ ᱟᱨ ᱟᱵᱮᱱ ᱠᱚ ᱮᱢᱟᱣᱟᱵᱮᱱᱟ᱾ ᱦᱟᱞᱟᱸᱠᱤ ᱟᱵᱮᱱ ᱧᱩᱭ ᱪᱟᱦᱮ ᱵᱟᱵᱮᱱ ᱧᱩᱭ, ᱚᱱᱟ ᱫᱚ ᱟᱞᱟᱫᱟ ᱵᱟᱛ ᱠᱟᱱᱟ, ᱩᱱ ᱨᱮᱫᱚ ᱵᱟᱵᱮᱱ ᱧᱩᱭᱟ᱾ ᱪᱮᱫᱟᱜ ᱥᱮ ᱢᱟᱨᱤᱭᱟᱢ ᱢᱟᱵᱚᱱ ᱵᱟᱲᱟᱭ ᱜᱮ, ᱡᱟᱦᱟᱸ ᱮᱨᱤᱭᱟᱭ ᱪᱟᱞᱟᱜᱼᱟ, ᱛᱚ ᱪᱟᱯᱟᱠᱚᱞ ᱨᱮᱭᱟᱜ ᱫᱟᱜ ᱵᱟᱭ ᱧᱩᱭᱟ, ᱠᱩᱧ ᱨᱮᱭᱟᱜ ᱫᱟᱜ ᱵᱟᱭ ᱧᱩᱭᱟ, ᱩᱱᱤ ᱫᱚ ᱵᱚᱛᱚᱞ ᱨᱮᱭᱟᱜ ᱫᱟᱜ᱾ ᱟᱫᱚ ᱥᱟᱫᱟ ᱵᱚᱛᱚᱞ ᱨᱮᱭᱟᱜ ᱫᱟᱜ ᱮ ᱠᱷᱚᱡᱚᱜ ᱠᱟᱱ ᱛᱟᱦᱮᱱᱟ, ᱢᱮᱱᱠᱷᱟᱱ ᱱᱮᱛᱟᱨ ᱫᱚ ᱦᱟᱸᱜ ᱟᱨᱟᱜ ᱵᱚᱛᱚᱞ ᱨᱮᱭᱟᱜ ᱫᱟᱜ ᱮ ᱠᱷᱚᱡᱚᱜᱼᱟ᱾ ᱪᱮᱫᱟᱜ ᱥᱮ ᱱᱩᱭᱟᱜ ᱵᱷᱤᱰᱤᱭᱳ ᱵᱷᱟᱭᱨᱟᱞᱚᱜ ᱠᱟᱱ ᱫᱚ, ᱱᱩᱭ ᱫᱚᱵᱚᱱ ᱧᱮᱞᱮ ᱠᱟᱱ ᱫᱚ, ᱟᱹᱰᱤ ᱡᱷᱟᱠᱟᱥ ᱱᱚᱰᱮ ᱧᱮᱞᱚᱜ ᱠᱟᱱ, ᱧᱩ ᱵᱩᱞ ᱠᱟᱛᱮ ᱚᱠᱟ ᱞᱮᱠᱟᱭ ᱞᱮᱜᱮ ᱞᱮᱜᱮ ᱞᱮᱜᱮ᱾ ᱟᱨᱮ, ᱱᱚᱣᱟ ᱞᱮᱜᱮ ᱞᱮᱜᱮ ᱵᱷᱟᱥᱟ ᱫᱚ ᱪᱮᱫ ᱠᱟᱱᱟ? ᱤᱧ ᱢᱟᱛᱚ ᱵᱟᱹᱧ ᱵᱩᱡᱮ᱾ ᱡᱩᱫᱤ ᱟᱯᱮ ᱫᱤᱥᱚᱢ ᱦᱚᱲ ᱯᱚᱭᱥᱟ ᱵᱚᱭᱦᱟ ᱢᱤᱥᱨᱟ ᱠᱚ ᱵᱩᱡᱮᱫ ᱠᱟᱱ ᱠᱷᱟᱱ, ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ ᱡᱮ ᱱᱚᱣᱟ ᱫᱚ ᱪᱮᱫ ᱵᱷᱟᱥᱟ ᱠᱟᱱᱟ ᱟᱨ ᱪᱮᱫ ᱠᱚ ᱜᱟᱞᱢᱟᱨᱟᱜ ᱠᱟᱱᱟ᱾ ᱟᱫᱚ ᱟᱵᱚᱨᱮᱱ ᱥᱟᱱᱛᱟᱞ ᱤᱱᱰᱟᱥᱴᱨᱤ ᱨᱮᱱ ᱵᱷᱟᱭᱨᱟᱞ ᱦᱤᱨᱳᱭᱤᱱ ᱠᱚ ᱱᱚᱜᱼᱚᱭ ᱱᱚᱝᱠᱟ ᱠᱚ ᱠᱟᱹᱢᱤᱭᱮᱫ ᱛᱟᱵᱚᱱᱟ᱾ ᱟᱵᱚ ᱛᱮᱦᱮᱧᱟᱜ ᱱᱚᱣᱟ ᱵᱷᱤᱰᱤᱭᱳ ᱠᱞᱤᱯ ᱨᱮᱵᱚᱱ ᱧᱮᱞ ᱠᱮᱫᱟ, ᱥᱮ ᱱᱚᱣᱟ ᱵᱷᱤᱰᱤᱭᱳ ᱦᱚᱛᱮᱛᱮ ᱟᱵᱚ ᱵᱚᱱ ᱵᱟᱲᱟᱭ ᱠᱮᱫᱟ ᱦᱟᱺᱰᱤ ᱯᱟᱹᱨᱣᱟᱹ ᱟᱵᱚᱨᱮᱱ ᱦᱤᱨᱳ ᱦᱤᱨᱳᱭᱤᱱ ᱠᱚ ᱛᱤᱱᱟᱹᱜ ᱟᱸᱴ ᱠᱚ ᱧᱩᱭᱟ ᱢᱮᱱᱛᱮ᱾ ᱥᱟᱱᱟᱢ ᱜᱮᱠᱚ ᱧᱩᱭᱟ ᱯᱟᱥᱮᱡ ᱫᱚ, ᱢᱮᱱᱠᱷᱟᱱ ᱩᱠᱩ ᱪᱩᱠᱩ᱾ ᱟᱫᱚ ᱱᱤᱛᱚᱜ ᱫᱚ ᱢᱟᱨᱤᱭᱟᱢ ᱟᱨ ᱩᱨᱢᱤᱞᱟ ᱫᱚᱠᱤᱱ ᱥᱚᱫᱚᱨ ᱠᱮᱫᱟ᱾ ᱟᱫᱚ ᱫᱮᱞᱟ ᱵᱚᱱ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫᱟ᱾ ᱟᱨᱦᱚᱸ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ ᱱᱟᱣᱟᱱᱟᱜ ᱵᱷᱤᱰᱤᱭᱳ ᱦᱤᱡᱩᱜ ᱦᱟᱹᱵᱤᱡ᱾ ᱢᱟ ᱛᱚᱵᱮ ᱮᱸᱰᱮᱠᱷᱟᱱ ᱤᱧ ᱥᱮᱱ ᱠᱷᱚᱱ ᱢᱩᱪᱟᱹᱫ ᱡᱚᱦᱟᱨ᱾